ᱪᱟᱞᱟᱣᱮᱱᱟ, ᱫᱮᱵᱽᱥᱩᱱ ᱢᱮᱞᱟ ᱩᱱ ᱢᱟᱨᱟᱝᱟᱜ ᱪᱟᱞᱟᱣᱮᱱᱟ, ᱠᱚᱲᱟ ᱵᱟᱢ ᱧᱟᱢ ᱞᱮᱫ ᱠᱚᱣᱟ᱾ ᱚᱸᱰᱮ ᱥᱮ ᱢᱮᱞᱟ ᱧᱮᱞ ᱫᱚ ᱵᱟᱢ ᱪᱟᱞᱟᱣ ᱞᱮᱱᱟ? ᱵᱟ, ᱜᱩᱰᱜᱩᱰᱩᱜ ᱠᱟᱱ ᱫᱚᱠᱚ ᱱᱟ ᱫᱩᱱᱤᱭᱟᱹ ᱨᱮᱱ ᱠᱚᱲᱟ᱾ ᱮ ᱦᱤᱞᱤ, ᱟᱯᱮ ᱪᱮᱫ ᱠᱚ ᱟᱹᱛᱷᱟᱹᱲᱤᱢ ᱨᱚᱲᱮᱜᱼᱟ? ᱤᱧ ᱫᱚ ᱪᱮᱫ ᱦᱚᱸ ᱵᱟᱢ ᱵᱩᱡᱷᱟᱹᱣ ᱦᱚᱪᱚᱧ ᱠᱟᱱᱟ᱾ ᱮᱱᱟ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱞᱟᱹᱭ ᱢᱮ ᱢᱟᱥᱮ, ᱟᱢ ᱢᱤᱫᱴᱮᱱ ᱠᱟᱛᱷᱟ ᱞᱟᱹᱭᱟᱹᱧ ᱢᱮ ᱢᱟᱥᱮ, ᱤᱧ ᱡᱟᱶᱟᱭ ᱥᱟᱞᱟᱜ ᱫᱚ ᱪᱮᱫ ᱠᱷᱟᱹᱛᱤᱨ ᱮᱢ ᱨᱚᱯᱚᱲ ᱠᱟᱱᱟ? ᱤᱧ ᱟᱢ ᱡᱟᱶᱟᱭ ᱥᱟᱞᱟᱜ? ᱤᱧ ᱢᱟ ᱟᱢ ᱡᱟᱶᱟᱭ ᱥᱟᱞᱟᱜ ᱢᱟ ᱨᱚᱯᱚᱲ ᱜᱮ ᱟᱹᱣᱨᱤᱧ ᱨᱚᱯᱚᱲ᱾ ᱮᱱᱟ ᱵᱟᱢ ᱨᱚᱯᱚᱲᱟ, ᱤᱧᱤᱧ ᱦᱮᱡ ᱟᱠᱟᱱ ᱫᱚ ᱱᱤᱛᱚᱜ, ᱟᱢ ᱫᱚ ᱱᱤᱛᱚᱜ ᱫᱚ ᱱᱚᱝᱠᱟ ᱜᱮᱢ ᱞᱟᱹᱭᱟ, ᱵᱩᱡᱷᱟᱹᱣ ᱠᱮᱫᱟᱢ? ᱮᱱᱟ ᱤᱧ ᱢᱟ ᱵᱷᱤᱞᱤᱭᱟᱹᱧ ᱠᱟᱱᱟ, ᱩᱱᱤ ᱢᱟ ᱵᱤᱱ ᱵᱚᱭᱦᱟ᱾ ᱵᱚᱭᱦᱟ ᱛᱟᱦᱮᱱ ᱛᱩᱞᱩᱡ ᱪᱤᱠᱟᱹᱛᱮ ᱮ ᱦᱤᱞᱤ, ᱟᱢᱟᱜ ᱫᱚ ᱵᱚᱦᱚᱜ ᱠᱚ ᱛᱟᱢ ᱠᱷᱟᱨᱟᱯ ᱟᱠᱟᱱᱟ ᱥᱮ ᱪᱮᱫ? ᱤᱧ ᱫᱚ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱟᱹᱛᱷᱟᱹᱲᱤ ᱛᱮᱜᱮᱢ ᱫᱚᱥᱮᱧ ᱠᱟᱱᱟ᱾ ᱟᱸᱡᱚᱢ ᱞᱮᱢᱮ ᱥᱮ, ᱤᱭᱟᱹ, ᱮ ᱜᱚ, ᱤᱭᱟᱹ, ᱟᱸᱡᱚᱢ ᱞᱮᱢᱮ᱾ ᱤᱭᱟᱹ, ᱟᱸᱡᱚᱢ ᱞᱮᱢᱮ᱾ ᱮ ᱜᱚ, ᱟᱢ ᱞᱟᱹᱭ ᱢᱮ ᱢᱟᱥᱮ, ᱪᱮᱫ ᱚᱱᱠᱟ ᱱᱟᱜ ᱵᱟᱹᱲᱤᱡ ᱜᱚᱫ ᱮᱱᱛᱮ ᱫᱟᱠᱟ ᱵᱟᱢ ᱡᱚᱢᱟ? ᱦᱤᱡᱩᱜ ᱢᱮ, ᱦᱤᱡᱩᱜ ᱢᱮ, ᱫᱮᱞᱟ ᱫᱟᱠᱟ ᱡᱚᱢ ᱢᱮ᱾ ᱵᱟᱝᱟ, ᱵᱟᱹᱧ ᱡᱚᱢᱟ᱾ ᱮ, ᱠᱟᱹᱴᱤᱡ ᱪᱩᱞᱩᱝ ᱡᱚᱢ ᱢᱮ᱾ ᱠᱟᱹᱴᱤᱡ ᱪᱩᱞᱩᱝ ᱦᱚᱸ ᱵᱟᱹᱧ ᱡᱚᱢᱟ᱾ ᱠᱟᱹᱴᱤᱡ ᱪᱩᱞᱩᱝ ᱵᱟᱝ ᱡᱚᱢ, ᱠᱟᱹᱴᱤᱡ ᱪᱩᱞᱩᱝ ᱡᱚᱢ ᱢᱮ, ᱫᱮᱞᱟ᱾ ᱵᱟᱹᱧ ᱡᱚᱢᱟ, ᱞᱟᱹᱭᱟᱫ ᱢᱤᱭᱟᱹᱧ ᱥᱮ᱾ ᱵᱟᱝ ᱡᱚᱢᱟ? ᱟᱢ ᱤᱧ ᱢᱤᱫᱴᱮᱱ ᱠᱟᱛᱷᱟ ᱞᱟᱹᱭᱟᱹᱧ ᱢᱮᱥᱮ, ᱟᱢ ᱪᱮᱫ ᱛᱟᱢ ᱫᱚᱨᱠᱟᱨ? ᱪᱮᱫ ᱛᱤᱧ ᱫᱚᱨᱠᱟᱨ? ᱤᱧ ᱢᱟ ᱞᱟᱹᱭᱟᱫ ᱢᱮ, ᱡᱩᱫᱤ ᱡᱚᱢ ᱥᱟᱱᱟᱭᱮᱫ ᱢᱮᱭᱟ ᱮᱱᱠᱷᱟᱱ ᱡᱚᱢ ᱢᱮ ᱫᱩ, ᱤᱧ ᱫᱚ ᱫᱟᱠᱟ ᱵᱟᱹᱧ ᱡᱚᱢᱟ᱾ ᱮ ᱜᱚ, ᱭᱟ, ᱪᱚᱞᱚ ᱠᱟᱹᱴᱤᱡ ᱪᱟᱞᱟᱝ ᱡᱚᱢ ᱢᱮ᱾ ᱤᱧ ᱞᱟᱹᱭᱟᱫ ᱢᱮᱭᱟ ᱥᱮ, ᱟᱢ ᱡᱩᱫᱤ ᱡᱚᱢ ᱥᱟᱱᱟᱭᱮᱫ ᱢᱮ ᱠᱷᱟᱱ ᱡᱚᱢ ᱢᱮ, ᱤᱧ ᱫᱚ ᱵᱟᱹᱧ ᱡᱚᱢᱟ᱾ ᱮ ᱢᱟᱥᱮ, ᱮ ᱜᱚ, ᱤᱭᱟᱹ, ᱰᱤᱰᱷᱟᱹᱲᱤ ᱟᱨ ᱜᱚᱸᱜᱷᱟᱧ ᱩᱛᱩ ᱟᱠᱟᱫ ᱠᱚᱫᱚ᱾ ᱰᱤᱰᱷᱟᱹᱲᱤ ᱟᱨ ᱜᱚᱸᱜᱷᱟᱢ ᱩᱛᱩ ᱠᱮᱫ ᱠᱚᱣᱟ ᱟᱨ ᱜᱚᱸᱜᱷᱟ ᱰᱤᱰᱷᱟᱹᱲᱤᱢ ᱩᱛᱩ ᱠᱮᱫ ᱠᱚᱣᱟ᱾ ᱤᱧ ᱫᱚ ᱵᱟᱹᱧ ᱡᱚᱢᱟ ᱢᱟᱱᱮ ᱵᱟᱹᱧ ᱡᱚᱢᱟ᱾ ᱵᱟᱢ ᱡᱚᱢᱟ? ᱭᱟ, ᱪᱚᱞᱚ ᱥᱮ ᱠᱟᱹᱴᱤᱡ ᱛᱟᱞᱟᱝ ᱥᱩᱠᱷᱟᱹ ᱱᱟᱹᱭ ᱨᱟᱯᱟᱜ ᱟᱢ ᱫᱚ᱾ ᱥᱩᱠᱷᱟᱹᱢ ᱨᱟᱯᱟᱜ ᱤᱧᱟ? ᱦᱩᱸ, ᱱᱤᱛᱚᱜ ᱫᱚ ᱪᱮᱫᱟᱜ ᱵᱟᱢ ᱞᱟᱹᱭᱟ? ᱱᱤᱛᱚᱜ ᱱᱟ ᱱᱚᱝᱠᱟ ᱥᱤᱵᱤᱞ ᱥᱤᱵᱤᱞ ᱠᱟᱛᱷᱟ ᱞᱟᱹᱭᱟ ᱛᱮ ᱱᱟᱢ ᱤᱫᱤ ᱜᱚᱫ ᱤᱧᱟ, ᱛᱟᱨᱯᱚᱨᱮ ᱫᱟᱠᱟ ᱡᱚᱢᱮᱢ ᱫᱩᱲᱩᱵ ᱤᱧ ᱛᱮ ᱫᱩᱱᱤᱭᱟᱹ ᱦᱟᱱᱟ ᱱᱚᱣᱟ ᱠᱟᱛᱷᱟ ᱱᱟ ᱵᱚᱸᱜᱚᱨ ᱵᱚᱸᱜᱚᱨᱚᱜᱼᱟ ᱵᱟ᱾ ᱤᱧ ᱫᱚ ᱞᱟᱹᱭᱟᱫ ᱢᱤᱭᱟᱹᱧ ᱵᱟᱹᱧ ᱡᱚᱢᱟ, ᱟᱢ ᱜᱮ ᱡᱚᱢ ᱢᱮ ᱫᱩ᱾ ᱫᱤᱱ ᱦᱤᱞᱳᱜ ᱜᱮ, ᱫᱤᱱ ᱦᱤᱞᱳᱜ ᱜᱮ ᱫᱟᱠᱟ ᱡᱚᱢ ᱫᱩᱲᱩᱵ ᱟᱠᱟᱱ ᱥᱮᱜᱮ ᱢᱤᱫ ᱫᱷᱟᱣ ᱦᱚᱸ ᱵᱟᱢ ᱨᱟᱠᱟᱵ ᱦᱚᱪᱚᱧᱟ, ᱫᱩᱱᱤᱭᱟᱹ ᱠᱟᱛᱷᱟᱢ ᱟᱸᱡᱚᱢᱟᱹᱧᱟ᱾ ᱚᱱᱟᱛᱤᱧ ᱞᱟᱹᱭᱟᱢ ᱠᱟᱱᱟ, ᱟᱢ ᱜᱮ ᱡᱚᱢ ᱢᱮ, ᱤᱧ ᱫᱚ ᱵᱟᱹᱧ ᱡᱚᱢᱟ᱾ ᱛᱮᱦᱮᱧ ᱠᱷᱚᱱ ᱟᱢ ᱥᱟᱶ ᱫᱟᱠᱟ ᱜᱮ ᱵᱟᱹᱧ ᱡᱚᱢᱟ᱾ ᱭᱟ, ᱠᱟᱹᱴᱤᱡ ᱪᱩᱞᱩᱝ ᱡᱚᱢ ᱢᱮ, ᱫᱮᱞᱟ, ᱫᱮᱞᱟ, ᱠᱟᱹᱴᱤᱡ, ᱠᱟᱹᱴᱤᱡ ᱪᱩᱞᱩᱝ, ᱱᱤᱱᱟᱹᱜ, ᱱᱤᱱᱟᱹᱜ᱾ ᱤᱱᱟᱹᱜ ᱜᱮ ᱡᱚᱢᱟᱹᱧ, ᱟᱢ ᱥᱟᱶ ᱫᱚ ᱵᱟᱹᱧ ᱡᱚᱢᱟᱹᱧ, ᱞᱟᱹᱭᱟᱫ ᱢᱮ ᱛᱚ, ᱡᱚᱢ ᱥᱟᱱᱟᱭᱮᱢ ᱠᱷᱟᱱ ᱡᱚᱢ ᱢᱮ ᱫᱩ᱾ ᱮ ᱜᱚ, ᱭᱟ, ᱪᱚᱞᱚ, ᱤᱧᱟᱜ ᱛᱤ ᱛᱤᱧ ᱟᱡᱚ ᱜᱚᱫ ᱟᱢᱟ ᱱᱟᱦᱟᱜ, ᱪᱚᱞᱚ, ᱪᱚᱞᱚ, ᱱᱤᱱᱟᱹᱜ ᱠᱷᱟᱹᱞᱤ ᱡᱚᱢ ᱢᱮ, ᱱᱤᱱᱟᱹᱜ ᱡᱚᱢ ᱢᱮ᱾ ᱱᱤᱱᱟᱹᱜ ᱤᱧ ᱡᱚᱢᱟ? ᱤᱧ ᱵᱟᱰᱟᱭ ᱜᱮᱭᱟ, ᱟᱢᱟᱜ ᱛᱤ ᱛᱮᱢ ᱟᱡᱚᱣᱟᱹᱧᱟ, ᱮᱠᱮ ᱟᱢᱟᱜ ᱢᱚᱪᱟ ᱠᱷᱚᱱ ᱜᱮ ᱱᱟᱜ ᱨᱚᱲ ᱦᱚᱸᱢ ᱟᱸᱡᱚᱢᱟᱹᱧ ᱫᱚ᱾ ᱚᱱᱟ ᱫᱚ ᱵᱟᱹᱧ ᱵᱟᱰᱟᱭᱟ ᱥᱮ ᱵᱟᱝ? ᱤᱧ ᱚᱱᱟ ᱠᱟᱛᱷᱟ ᱫᱚ ᱵᱟᱝᱟ, ᱪᱚᱞᱚ, ᱪᱚᱞᱚ, ᱠᱟᱹᱴᱤᱡ ᱪᱩᱞᱩᱝ ᱟᱸᱡᱚᱢ ᱢᱮ, ᱪᱮᱫ ᱠᱟᱹᱴᱤᱡ ᱤᱧ ᱞᱟᱹᱭᱟᱫ ᱢᱮᱭᱟ ᱥᱮ, ᱤᱧ ᱫᱚ ᱵᱟᱹᱧ ᱡᱚᱢᱟ᱾ ᱟᱞᱚᱢ ᱡᱚᱵᱚᱨ ᱡᱚᱥᱛᱤᱧᱟ, ᱞᱟᱹᱭᱟᱢ ᱠᱟᱹᱱᱟᱹᱧ᱾ ᱟᱢ ᱞᱟᱹᱭ ᱢᱮ ᱢᱟᱥᱮ, ᱪᱮᱫ ᱛᱟᱢ ᱫᱚᱨᱠᱟᱨ? ᱪᱮᱫ ᱛᱤᱧ ᱫᱚᱨᱠᱟᱨ? ᱤᱧ ᱫᱚ ᱥᱟᱱᱛᱤ ᱛᱤᱧ ᱫᱚᱨᱠᱟᱨ᱾ ᱛᱚᱵᱮ ᱱᱟ ᱫᱟᱠᱟᱧ ᱡᱚᱢᱟ, ᱟᱨ ᱵᱟᱝᱠᱷᱟᱱ ᱤᱧ ᱫᱚ ᱵᱟᱹᱧ ᱡᱚᱢᱟ᱾ ᱥᱟᱱᱛᱤ ᱛᱟᱢ ᱫᱚᱨᱠᱟᱨ ᱛᱚ? ᱦᱳᱭ, ᱥᱟᱱᱛᱤ ᱛᱤᱧ ᱫᱚᱨᱠᱟᱨ᱾ ᱦᱳᱭ, ᱴᱷᱤᱠ ᱜᱮᱭᱟ, ᱴᱷᱤᱠ ᱜᱮᱭᱟ᱾ ᱢᱟ, ᱛᱤᱱᱟᱹᱜ ᱥᱟᱱᱛᱤ ᱛᱟᱢ ᱫᱚᱨᱠᱟᱨ, ᱥᱟᱸᱰᱟᱝ ᱠᱚᱜ ᱢᱮ ᱟᱨ ᱥᱟᱱᱛᱤ ᱛᱮᱜᱮ ᱞᱟᱡ ᱵᱤᱞᱤ ᱵᱤ ᱛᱟᱢ ᱢᱮ᱾ ᱢᱟ, ᱥᱟᱸᱰᱟᱝ ᱠᱚᱜ ᱢᱮ᱾ ᱦᱳᱭ, ᱟᱢ ᱠᱟᱱᱟ ᱩᱱᱟᱹᱜ ᱠᱚᱥᱟᱢ ᱤᱧ ᱤᱫᱤ ᱠᱟᱱᱟ, ᱱᱚᱝᱠᱟ ᱜᱚᱨᱚᱡ ᱠᱟᱛᱮᱢ ᱤᱢᱟᱹᱧ ᱠᱟᱱᱟ᱾ ᱮᱢᱟᱱ ᱠᱟᱱ ᱛᱮ ᱟᱠᱚᱜ ᱠᱟᱱᱟ᱾ ᱪᱮᱞᱮ? ᱤᱧᱤᱧ ᱵᱟᱲᱟᱭ ᱜᱮ ᱛᱟᱦᱮᱱ᱾ ᱤᱧ ᱵᱟᱲᱟᱭ ᱜᱮ ᱛᱟᱦᱮᱸ ᱥᱟᱞᱟ ᱱᱩᱭ ᱢᱟᱹᱭᱡᱩ ᱫᱚ ᱛᱤᱥ ᱦᱚᱸ ᱵᱟᱭ ᱵᱚᱫᱚᱞᱚᱜᱼᱟ᱾ ᱟᱨ ᱛᱤᱥ ᱦᱚᱸ ᱵᱟᱭ ᱵᱚᱫᱚᱞ ᱫᱟᱲᱮᱭᱟᱜᱼᱟ᱾ ᱱᱩᱭ ᱥᱟᱞᱟ ᱫᱚ ᱚᱱᱠᱟᱱ ᱜᱮᱭᱟ᱾ ᱱᱚᱰᱮ ᱧᱮᱞ ᱢᱮᱥᱮ, ᱟᱡ ᱜᱮ ᱵᱚᱸᱜᱚᱨ ᱵᱚᱸᱜᱚᱨᱚᱜᱼᱟᱭ ᱫᱤᱱ ᱥᱟᱨᱟ᱾ ᱫᱟᱠᱟ ᱡᱚᱢ ᱫᱩᱲᱩᱵ ᱯᱤᱪᱷᱤ ᱵᱚᱸᱜᱚᱨ ᱵᱚᱸᱜᱚᱨᱚᱜᱼᱟᱭ᱾ ᱥᱩᱠ ᱛᱮᱜᱮ ᱵᱟᱭ ᱡᱚᱢ ᱦᱚᱪᱚ ᱟᱢᱟ᱾ ᱟᱨ ᱚᱱᱟ ᱠᱟᱛᱷᱟᱧ ᱞᱟᱹᱭ ᱜᱚᱫ ᱟᱫᱮ ᱠᱷᱟᱱ ᱚᱠᱟ ᱞᱮᱠᱟ ᱯᱷᱮᱧ ᱯᱷᱮᱧᱮ ᱨᱟᱹᱜᱤ ᱜᱚᱫ ᱮᱱᱛᱮ ᱫᱟᱹᱲ ᱵᱚᱞᱚ ᱜᱚᱫ ᱮᱱᱟ᱾ ᱢᱟ ᱡᱚᱢ ᱢᱮ᱾ ᱵᱟᱹᱧ ᱡᱚᱢᱟ᱾ ᱟᱯᱮ ᱥᱟᱞᱟ ᱦᱟᱺᱰᱤ ᱵᱷᱟᱹᱴᱤ ᱥᱮᱱ ᱪᱟᱞᱟᱣ ᱠᱟᱛᱮ ᱦᱟᱺᱰᱤ ᱛᱟᱹᱱᱤᱡ ᱧᱩ ᱟᱹᱜᱩᱣᱟᱱ ᱜᱮ᱾ ᱵᱟᱹᱧ ᱡᱚᱢᱟ ᱟᱫᱚ ᱛᱤᱥ ᱦᱚᱸ ᱫᱟᱠᱟ ᱟᱢ ᱥᱟᱶ ᱫᱚ᱾ No, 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 no. ᱭᱟ, ᱭᱟ, ᱥᱩᱠᱨᱚ᱾ ᱟᱲᱟᱜ ᱤᱧ ᱢᱮ, ᱟᱲᱟᱜ ᱤᱧ ᱢᱮ, ᱤᱧ ᱫᱚ ᱜᱩᱡᱩᱜ ᱦᱚᱪᱚᱧ ᱢᱮ, ᱟᱲᱟᱜ ᱤᱧ ᱢᱮ᱾ ᱵᱟᱝ, ᱭᱟ, ᱟᱲᱟᱜ ᱤᱧ ᱢᱮ, ᱟᱲᱟᱜ ᱤᱧ ᱢᱮ, ᱤᱧ ᱫᱚ ᱜᱩᱡᱩᱜ ᱦᱚᱪᱚᱧ ᱢᱮ᱾ ᱵᱟᱝ, ᱟᱲᱟᱜ ᱤᱧ ᱢᱮ, ᱵᱟᱝ, ᱭᱟ, ᱟᱲᱟᱜ ᱤᱧ ᱢᱮ, ᱭᱟ, ᱵᱟᱝ, ᱟᱲᱟᱜ ᱤᱧ ᱢᱮ, ᱤᱧ ᱫᱚ ᱜᱩᱡᱩᱜ ᱦᱚᱪᱚᱧ ᱢᱮ, ᱟᱲᱟᱜ ᱤᱧ ᱢᱮ, ᱜᱩᱡᱩᱜ ᱦᱚᱪᱚᱧ ᱢᱮ, ᱫᱟᱞ ᱥᱟᱵᱤᱧᱟ, ᱟᱲᱟᱜ ᱤᱧ ᱢᱮ, ᱟᱲᱟᱜ ᱤᱧ ᱢᱮ, ᱜᱩᱡᱩᱜ ᱦᱚᱪᱚᱧ ᱢᱮ᱾ No, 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 no. ᱦᱮᱸ? ᱦᱮᱸ, ᱞᱟᱹᱭ ᱢᱮ᱾ ᱦᱮᱸ, ᱞᱟᱹᱭ ᱢᱮ, ᱦᱮᱸ᱾ ᱥᱟᱞᱟ ᱥᱩᱴ ᱠᱚ ᱛᱩᱫ ᱟᱠᱟᱫ ᱛᱟᱭᱟ, ᱡᱷᱚᱛᱚᱣᱟᱜ ᱛᱩᱫ ᱟᱠᱟᱫ ᱛᱟᱭ ᱛᱮ, ᱱᱚᱰᱮ ᱜᱩᱡᱩᱜ ᱥᱟᱱᱟᱭᱮᱫ ᱢᱮᱭᱟ ᱵᱟᱭᱟ? ᱦᱮᱸ? ᱟᱢ ᱞᱟᱹᱭ ᱢᱮᱥᱮ, ᱟᱢ ᱞᱟᱹᱭ ᱢᱮ, ᱛᱤᱱᱟᱹᱝ ᱡᱚᱱᱢᱚ ᱯᱚᱨᱮ ᱥᱟᱞᱟ ᱢᱟᱹᱱᱢᱤ ᱡᱚᱱᱚᱢ ᱧᱟᱢ ᱟᱠᱟᱫ? ᱟᱨ ᱱᱚᱣᱟ ᱢᱟᱹᱱᱢᱤ ᱡᱚᱱᱚᱢ ᱦᱮᱣᱮᱨ ᱢᱮᱭᱟ ᱵᱟᱭᱟ? ᱦᱮᱸ? ᱪᱮᱫ ᱠᱷᱟᱹᱛᱤᱨ ᱟᱢ ᱛᱮᱦᱮᱧ ᱜᱩᱡᱩᱜ ᱥᱟᱱᱟᱭᱮᱫ ᱢᱮᱭᱟ, ᱞᱟᱹᱭ ᱢᱮᱥᱮ? ᱪᱮᱫ ᱠᱷᱟᱹᱛᱤᱨ ᱜᱩᱡᱩᱜ ᱥᱟᱱᱟᱧ ᱠᱟᱱᱟ ᱵᱟ? ᱤᱭᱟ, ᱤᱧᱟᱹᱜ ᱫᱩᱠ ᱠᱟᱹᱦᱱᱤᱢ ᱟᱸᱡᱚᱢᱟ ᱢᱮᱱᱠᱷᱟᱱ ᱫᱚ ᱟᱲᱟᱜ ᱤᱧ ᱞᱮ᱾ ᱤᱧᱟᱹᱜ ᱫᱩᱠ ᱠᱟᱹᱦᱱᱤᱢ ᱟᱸᱡᱚᱢᱟ ᱢᱮᱱᱠᱷᱟᱱ ᱫᱚ, ᱱᱤᱭᱟᱹ ᱫᱚ ᱵᱟᱰᱟᱭᱟᱢ ᱥᱮᱭᱟ? ᱤᱧᱟᱹᱜ ᱠᱟᱹᱦᱱᱤ ᱟᱸᱡᱚᱢ ᱛᱮ ᱟᱢ ᱦᱚᱸ ᱜᱩᱡᱩᱜ ᱥᱟᱱᱟᱢᱟ᱾ ᱮᱠᱮ ᱜᱩᱡ ᱫᱚ ᱟᱞᱚᱢ ᱜᱩᱡᱩᱜ, ᱤᱧ ᱥᱟᱵ ᱟᱠᱟᱫ ᱢᱮᱭᱟ᱾ ᱭᱟ, ᱤᱧ ᱫᱚ ᱵᱟᱹᱧ ᱜᱩᱡᱩᱜᱼᱟ᱾ ᱤᱧ ᱫᱚ ᱵᱟᱹᱧ ᱜᱩᱡᱩᱜᱼᱟ᱾ ᱵᱟᱢ ᱜᱩᱡᱩᱜᱼᱟ ᱵᱟ? ᱤᱧ ᱞᱟᱹᱭ ᱪᱮᱫ ᱪᱚ, ᱤᱧᱟᱹᱜ ᱱᱚᱣᱟ ᱫᱩᱠᱟᱹᱞᱤ ᱠᱟᱹᱦᱱᱤ ᱟᱸᱡᱚᱢ ᱛᱮ ᱟᱢ ᱦᱚᱸ ᱜᱩᱡᱩᱜ ᱥᱟᱱᱟ ᱢᱮᱭᱟ᱾ ᱚ, ᱴᱷᱤᱠ ᱜᱮᱭᱟ ᱛᱚᱵᱮ, ᱟᱢ ᱵᱟᱢ ᱜᱩᱡᱩᱜ ᱟᱢ ᱞᱟᱹᱭ ᱠᱮᱜᱼᱟ᱾ ᱧᱮᱞ ᱢᱮ ᱦᱳᱭ᱾ ᱦᱮᱸ᱾ ᱤᱭᱟ, ᱢᱟᱱᱮ ᱱᱩᱱᱟᱹᱜ ᱠᱚᱥᱴᱚ ᱨᱮ ᱢᱮᱱᱟᱜ ᱟᱠᱟᱫᱤᱧᱟ᱾ ᱥᱟᱞᱟ ᱤᱧᱟᱹᱜ ᱠᱚᱥᱴᱚ ᱵᱩᱡᱷᱟᱹᱣ ᱦᱚᱲ ᱜᱮ ᱵᱟᱹᱱᱩᱜ ᱠᱚᱣᱟ᱾ ᱪᱮᱫ ᱠᱚᱥᱴᱚ ᱭᱟ? ᱟᱢ ᱵᱟᱯᱞᱟ ᱟᱠᱟᱱ ᱫᱚ ᱟᱨ ᱪᱮᱫ ᱟᱢᱟᱜ ᱠᱚᱥᱴᱚ ᱵᱩᱡᱷᱟᱹᱣ ᱞᱟᱹᱜᱤᱫ ᱦᱚᱲ ᱵᱟᱹᱪᱩᱜ ᱠᱚᱣᱟ? ᱟᱢ ᱵᱟᱹᱦᱩ ᱢᱮᱱᱟᱭ ᱜᱮᱭᱟ? ᱤᱧ ᱫᱚ ᱚᱱᱮ ᱛᱚ ᱩᱱᱤ ᱜᱮ ᱟᱹᱰᱤ ᱢᱟᱨᱟᱝ ᱜᱮ ᱚᱥᱩᱵᱤᱫᱷᱟ ᱦᱚᱲ ᱠᱟᱱᱟ᱾ ᱩᱱᱤ ᱜᱮ ᱫᱤᱱ ᱦᱤᱞᱳᱜ ᱠᱚᱥᱴᱚᱭ ᱮᱢᱟᱹᱧ ᱠᱟᱱᱟ, ᱵᱟᱲᱟᱭ ᱠᱮᱜᱼᱟᱢ? ᱢᱟᱱᱮ ᱢᱟᱱᱮ ᱩᱱᱤᱧ ᱟᱹᱜᱩ ᱟᱠᱟᱫᱮᱭᱟ ᱤᱧ ᱨᱟᱹᱥᱠᱟᱹ ᱨᱮ ᱫᱚᱦᱚ ᱠᱷᱟᱹᱛᱤᱨ᱾ ᱮᱠᱮ ᱩᱱᱤ ᱢᱮ ᱫᱤᱱ ᱜᱮ ᱨᱟᱜ ᱦᱚᱪᱚᱧ ᱠᱟᱱ ᱫᱚ, ᱫᱤᱱ ᱜᱮ ᱨᱟᱜ ᱦᱚᱪᱚᱧᱟ᱾ ᱚᱦᱚ, ᱛᱟᱦᱞᱮ ᱟᱢ ᱫᱚ ᱵᱟᱹᱦᱩᱭ ᱨᱟᱹᱜᱤ ᱦᱚᱪᱚ ᱟᱠᱟᱫ ᱢᱮᱭᱟ? ᱵᱟᱹᱦᱩᱭ ᱨᱟᱹᱜᱤ ᱦᱚᱪᱚ ᱠᱟᱹᱫᱤᱧᱟ ᱯᱟᱨᱟ᱾ ᱚᱦᱚ, ᱭᱟ, ᱚᱱᱟ ᱞᱟᱹᱜᱤᱫ ᱨᱟᱱ ᱠᱚᱫᱚ ᱤᱧ ᱴᱷᱮᱱ ᱢᱮᱱᱟᱜᱼᱟ᱾ ᱦᱮᱸ? ᱤᱧ ᱴᱷᱮᱱ ᱢᱮᱱᱟᱜᱼᱟ᱾ ᱚᱱᱟ ᱞᱟᱹᱜᱤᱫ ᱨᱟᱱ ᱫᱚ ᱢᱮᱱᱟᱜᱼᱟ? ᱪᱚ, ᱪᱚ, ᱪᱚ᱾ ᱚᱠᱟᱛᱮ? ᱪᱚ, ᱚᱱᱟ ᱨᱟᱱᱤᱧ ᱮᱢᱟᱢᱟ᱾ ᱨᱟᱱᱮᱢ ᱤᱢᱟᱹᱧᱟ? ᱭᱟ, ᱦᱤᱡᱩᱜ ᱢᱮ, ᱤᱧ ᱵᱟᱲᱟᱭ ᱚᱱᱟ ᱞᱟᱹᱜᱤᱫ ᱨᱟᱱ ᱫᱚ ᱦᱩᱭᱩᱜ ᱠᱟᱱᱟ ᱵᱟᱨ ᱵᱳᱛᱚᱞ ᱵᱟᱨ ᱰᱷᱚᱠ ᱯᱟᱹᱣᱨᱟᱹ ᱠᱷᱟᱱ ᱜᱮ᱾ ᱭᱟ, ᱚᱱᱟ ᱞᱟᱹᱜᱤᱫ ᱫᱚ ᱵᱟᱲᱟᱭ ᱜᱤᱭᱟᱹᱧ, ᱭᱟ, ᱤᱧ ᱦᱚᱸ ᱵᱟᱯᱞᱟ ᱠᱟᱱᱟ, ᱵᱟᱯᱞᱟ ᱠᱚᱲᱟ ᱠᱟᱹᱱᱟᱹᱧ᱾ ᱭᱟ, ᱢᱟᱹᱭᱡᱩ ᱴᱮᱱᱥᱚᱱ ᱠᱚ ᱮᱢ ᱞᱮᱠᱷᱟᱱ, ᱭᱟ, ᱵᱷᱟᱹᱴᱤ ᱪᱟᱞᱟᱣ ᱠᱟᱛᱮ ᱚᱱᱟ, ᱤᱭᱟᱹ, ᱟᱵᱚ ᱫᱮᱥᱤ ᱠᱩᱛᱛᱟ ᱫᱟᱨᱩ᱾ ᱦᱮᱸ᱾ ᱭᱟ, 20 ᱴᱟᱠᱟ ᱨᱮᱢ ᱧᱩ ᱞᱮᱠᱷᱟᱱ ᱜᱮ ᱡᱷᱚᱛᱚ ᱴᱮᱱᱥᱚᱱ ᱯᱷᱤᱱᱤᱥ᱾ ᱡᱷᱚᱛᱚ ᱴᱮᱱᱥᱚᱱ ᱯᱷᱤᱱᱤᱥ᱾ ᱟᱫᱚ? ᱭᱟ, ᱢᱟᱲᱟᱝ ᱨᱮ ᱟᱫᱚ ᱵᱟᱢ ᱞᱟᱹᱭᱟᱹᱧ ᱠᱟᱱᱟ᱾ ᱢᱟᱥᱮ, ᱜᱩᱡᱩᱜ ᱫᱚ ᱵᱟᱝᱟ, ᱢᱟᱱᱮ, ᱪᱮᱫ ᱢᱟᱥᱮ ᱦᱳᱭ᱾ ᱦᱚᱸ᱾ ᱜᱩᱡᱩᱜ ᱥᱟᱱᱟ ᱞᱤᱫᱤᱧᱟ᱾ ᱟᱫᱚ ᱥᱟᱞᱟ ᱚᱱᱮ ᱫᱚᱱ ᱵᱤᱫᱟᱹᱞ ᱠᱷᱟᱱ ᱜᱮ ᱟᱹᱰᱤ ᱞᱟᱛᱟᱨ ᱨᱮ ᱧᱮᱞᱮᱫ ᱫᱚ, ᱢᱟᱱᱮ ᱪᱤᱱᱛᱟᱹᱭᱮᱫ ᱟᱹᱧ, ᱡᱩᱫᱤ ᱱᱚᱰᱮ ᱠᱷᱚᱱᱤᱧ ᱫᱚᱱᱟ ᱢᱮᱱᱠᱷᱟᱱ ᱫᱚ, ᱭᱟ, ᱡᱟᱝ ᱠᱚᱠᱚ ᱯᱟᱸᱡᱟ ᱧᱟᱢ ᱛᱤᱧᱟ ᱥᱮ ᱵᱟᱝᱟ? ᱭᱟ, ᱟᱸᱡᱚᱢ ᱢᱮ᱾ ᱢᱟᱹᱱᱢᱤ ᱡᱤᱣᱤᱢ ᱧᱟᱢ ᱟᱠᱟᱫ, ᱜᱚᱡ ᱞᱮᱠᱷᱟᱱ ᱴᱷᱟᱶ ᱢᱮᱱᱛᱮ ᱪᱟᱵᱟ᱾ ᱦᱚᱸ᱾ ᱭᱟ, ᱢᱟᱹᱱᱢᱤ ᱡᱤᱣᱤ ᱵᱟᱧᱪᱟᱣ ᱢᱮᱱᱟᱜ ᱢᱮᱭᱟ, ᱤᱱᱟᱹᱜ ᱫᱤᱱ ᱧᱩᱭ ᱢᱮ, ᱨᱟᱹᱥᱠᱟᱹ ᱨᱮ ᱛᱟᱦᱮᱱ ᱢᱮ, ᱥᱮᱨᱮᱧ ᱡᱚᱝ ᱢᱮ, ᱵᱤᱱᱫᱟᱥ, ᱥᱮ ᱪᱮᱫ? ᱟᱸᱡᱚᱢ ᱢᱮ, ᱡᱮᱛᱮ ᱴᱮᱱᱥᱚᱱ ᱛᱟᱦᱮᱱ ᱨᱮᱦᱚᱸ, ᱢᱤᱫ ᱵᱳᱛᱚᱞ ᱰᱚᱜ ᱰᱚᱜ ᱢᱟᱨᱤ ᱫᱮᱥ, ᱯᱩᱨᱟᱹ ᱫᱩᱱᱤᱭᱟ, ᱯᱩᱨᱟᱹ ᱯᱷᱟᱨᱪᱟ ᱜᱮᱢ ᱧᱮᱞᱟ᱾ ᱥᱮᱨᱢᱟ ᱛᱮ ᱩᱰᱟᱹᱜᱟᱜ ᱞᱮᱠᱟᱢ ᱵᱩᱡᱷᱟᱹᱣᱟ᱾ ᱟᱫᱚ, ᱛᱟᱦᱞᱮ ᱞᱟᱹᱭᱟᱢ, ᱡᱚᱛᱚ ᱫᱷᱟᱹᱨᱛᱤ ᱫᱚ ᱤᱧᱟᱹᱜ ᱠᱟᱱᱟ᱾ ᱡᱚᱛᱚ ᱫᱷᱟᱹᱨᱛᱤ ᱫᱚ ᱟᱢᱟᱜ ᱠᱟᱱᱟ ᱵᱟ? ᱦᱤᱡᱩᱜ ᱢᱮᱥᱮ ᱟᱢ, ᱟᱸᱡᱚᱢ ᱢᱮ, ᱦᱮᱸ? ᱱᱚᱰᱮ ᱢᱟ ᱡᱟᱦᱟᱸᱧ ᱵᱩᱡᱷᱟᱹᱣ ᱢᱮᱭᱟ, ᱦᱚᱸ᱾ ᱦᱟᱸᱰᱮ ᱵᱷᱟᱹᱴᱤ ᱨᱮ ᱱᱟᱜ ᱧᱩ ᱧᱩ ᱛᱤᱧ ᱵᱩᱡᱷᱟᱹᱣ ᱢᱟ ᱟᱨᱦᱚᱸ᱾ ᱧᱩ ᱧᱩ ᱛᱮᱢ ᱵᱩᱡᱷᱟᱹᱣ ᱧᱟᱢᱟ᱾ ᱫᱤᱱᱟᱹᱝ ᱫᱩᱠ ᱢᱮᱱᱟᱜᱼᱟ ᱥᱮ, ᱢᱤᱫ ᱱᱚᱰᱮ ᱠᱚᱨᱮ ᱡᱚᱛᱚ ᱚᱴᱟᱝ ᱪᱟᱵᱟᱜᱼᱟ᱾ ᱢᱤᱫ ᱱᱚᱰᱮ ᱠᱚᱨᱮ ᱚᱴᱟᱝ ᱪᱟᱵᱟᱜᱼᱟ ᱵᱟ? ᱦᱚᱸ, ᱦᱤᱡᱩᱜ ᱢᱮ, ᱦᱤᱡᱩᱜ ᱢᱮ᱾ ᱴᱷᱤᱠ ᱜᱮᱭᱟ, ᱪᱚᱞᱚ ᱛᱚᱵᱮ᱾ ᱱᱩᱭ ᱦᱚᱲ ᱛᱤᱱᱟᱹᱜ ᱫᱤᱱ ᱫᱟᱠᱟ ᱵᱟᱭ ᱡᱚᱢᱟ, ᱛᱤᱱᱟᱹᱜ ᱫᱤᱱ ᱨᱮᱸᱜᱮᱡ ᱛᱮ ᱛᱟᱦᱮᱸ ᱠᱚᱜ ᱠᱟᱱᱟ᱾ ᱨᱮᱸᱜᱮᱡ ᱛᱮ ᱡᱩᱫᱤ ᱵᱟᱢ ᱪᱟᱯᱲᱟ ᱪᱟᱵᱟ ᱜᱚᱫ ᱟᱠᱟᱱᱟ ᱦᱮᱨᱮ, ᱤᱱᱠᱟᱹᱱ ᱤᱱᱠᱟᱹᱱ ᱢᱟᱹᱡᱷᱤ ᱫᱚ ᱱᱟᱦᱟᱜ ᱤᱧ ᱵᱟᱝ ᱠᱟᱱᱟ ᱱᱟᱦᱟᱜ᱾ ᱦᱚᱦᱚᱣᱟᱫ ᱢᱮᱛᱮ ᱫᱟᱠᱟ ᱡᱚᱢ ᱟᱸᱴ ᱜᱮᱢ ᱵᱩᱡᱷᱟᱹᱣ ᱠᱮᱜᱼᱟ᱾ ᱫᱟᱠᱟ ᱡᱚᱢᱤᱧ ᱦᱚᱦᱚᱣᱟᱫ ᱠᱷᱟᱱ ᱪᱮᱫ ᱮᱢ ᱢᱮᱛᱟᱫ ᱫᱤᱧᱟ? ᱥᱟᱱᱛᱤ ᱛᱤᱧ ᱫᱚᱨᱠᱟᱨ, ᱥᱟᱱᱛᱤ ᱛᱤᱧ ᱫᱚᱨᱠᱟᱨ᱾ ᱮᱱᱟ ᱪᱮᱫ ᱮ ᱞᱟᱹᱭ ᱠᱮᱜᱼᱟ? ᱥᱟᱱᱛᱤ ᱛᱤᱧ ᱫᱚᱨᱠᱟᱨ᱾ ᱮᱱᱟ, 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 ᱮᱱᱟ᱾ ᱱᱩᱭ ᱦᱮᱨᱮᱞ ᱫᱚ ᱛᱤᱥ ᱠᱷᱚᱱ ᱥᱟᱱᱛᱤ ᱥᱟᱞᱟᱜ ᱫᱚ ᱨᱚᱯᱚᱲ ᱠᱟᱱᱟ, ᱪᱮᱛᱟᱱ ᱴᱚᱞᱟ ᱥᱟᱱᱛᱤ ᱥᱟᱞᱟᱜ ᱫᱚ? ᱚᱱᱟᱛᱮ ᱱᱟ ᱫᱟᱠᱟ ᱡᱚᱢᱤᱧ ᱦᱚᱦᱚ ᱜᱚᱫ ᱟᱭ ᱠᱟᱱ ᱠᱷᱟᱱ ᱫᱚ ᱩᱱᱤ ᱫᱚᱭ ᱞᱟᱹᱭᱮᱜᱼᱟ, "ᱤᱧ ᱫᱚ ᱥᱟᱱᱛᱤ ᱛᱤᱧ ᱫᱚᱨᱠᱟᱨ, ᱥᱟᱱᱛᱤ ᱛᱤᱧ ᱫᱚᱨᱠᱟᱨ᱾" ᱮᱱᱟ, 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 ᱩᱱᱤ ᱫᱚ ᱤᱧ ᱛᱟᱦᱮᱱ ᱛᱩᱞᱩᱡ ᱥᱟᱱᱛᱤ ᱥᱟᱞᱟᱜ ᱫᱚ ᱛᱤᱥ ᱠᱷᱚᱱ ᱫᱚ ᱞᱚᱴᱚᱨ ᱯᱚᱴᱚᱨ ᱫᱚ ᱪᱟᱹᱞᱩ ᱟᱠᱟᱫᱼᱟ? ᱮᱱᱟ, ᱵᱟᱝ ᱜᱟᱱᱚᱜᱼᱟ᱾ ᱩᱱᱤ ᱥᱟᱱᱛᱤ ᱫᱚᱧ ᱪᱟᱞᱟᱜ ᱛᱤᱧ ᱠᱩᱞᱤ ᱟᱹᱜᱩᱭᱮᱭᱟ ᱡᱮ, "ᱤᱧ ᱡᱟᱶᱟᱭ ᱥᱟᱞᱟᱜ ᱫᱚ ᱛᱤᱥ ᱠᱷᱚᱱ ᱥᱟᱹᱜᱟᱹᱭ ᱢᱮᱱᱟᱜ ᱛᱟᱢᱟ?" ᱵᱟᱝ ᱜᱟᱱᱚᱜᱼᱟ, ᱱᱤᱛᱚᱜ ᱜᱤᱧ ᱪᱟᱞᱟᱜᱼᱟ᱾ ᱱᱤᱛ ᱜᱤᱧ ᱪᱟᱞᱟᱜᱼᱟ, ᱱᱤᱛ ᱜᱤᱧ ᱪᱟᱞᱟᱜ ᱛᱤᱧ ᱠᱩᱞᱤ ᱟᱹᱜᱩᱭᱮᱭᱟ᱾ ᱩᱱᱤ ᱟᱹᱰᱤᱭᱟᱹ ᱢᱟ ᱤᱧ ᱡᱟᱶᱟᱭ ᱥᱟᱞᱟᱜ ᱫᱚ ᱛᱤᱥ ᱠᱷᱚᱱᱮᱢ ᱨᱚᱯᱚᱲᱚᱜ ᱠᱟᱱᱟ ᱱᱟ? ᱮᱱᱟ, ᱟᱨ ᱟᱢ ᱩᱱᱤ ᱥᱟᱱᱛᱤ ᱦᱚᱸ᱾ ᱮᱱᱟ, ᱟᱢ ᱫᱚ ᱰᱟᱺᱜᱩᱣᱟᱹ ᱠᱩᱲᱤ ᱜᱤᱫᱽᱨᱟᱹ ᱠᱟᱱᱟᱭ, ᱟᱨ ᱱᱩᱭ ᱫᱚ ᱵᱟᱯᱞᱟ ᱠᱚᱲᱟ ᱠᱟᱱᱟᱭ᱾ ᱤᱱᱟᱹ ᱩᱭᱦᱟᱹᱨ ᱫᱚ ᱵᱟᱹᱱᱩᱜ ᱛᱟᱢᱟ ᱡᱮ ᱱᱩᱭ ᱥᱟᱞᱟᱜ ᱫᱚ ᱵᱟᱹᱧ ᱨᱚᱯᱚᱲᱟ ᱢᱮᱱᱛᱮ? ᱵᱟᱝᱟ, ᱩᱱᱤ ᱫᱚ ᱵᱟᱹᱧ ᱮᱜᱮᱨ ᱧᱚᱜ ᱞᱮᱠᱷᱟᱱ ᱫᱚ ᱵᱟᱭ ᱵᱩᱡᱷᱟᱹᱣ ᱫᱟᱲᱮᱭᱟᱜᱼᱟ᱾ ᱦᱟᱯᱮ ᱱᱤᱛ ᱜᱤᱧ ᱪᱟᱞᱟᱣ ᱩᱛᱟᱹᱨ ᱞᱮᱱ ᱜᱮ, ᱵᱟᱝ ᱜᱟᱱᱚᱜᱼᱟ ᱵᱟᱠᱷᱟᱡ ᱫᱚ᱾ ᱥᱟᱱᱛᱤ, ᱟᱢ ᱫᱚ ᱱᱚᱰᱮ ᱵᱟᱹᱴᱤᱢ ᱜᱟᱥᱟᱣᱮᱫᱼᱟ ᱵᱟ? ᱵᱟᱹᱴᱤᱢ ᱜᱟᱥᱟᱣᱮᱫ ᱦᱮᱱᱟ ᱥᱟᱱᱛᱤ? ᱟᱢ ᱫᱚ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱹᱪᱩᱜ ᱛᱟᱢᱟ ᱦᱮᱱᱟ? ᱦᱮᱱᱟ, ᱟᱢ ᱫᱚ ᱫᱩᱱᱤᱭᱟᱹ ᱨᱮ ᱠᱚᱲᱟ ᱫᱚ ᱵᱟᱝ ᱧᱩᱛᱩᱢᱟᱢ ᱠᱟᱱᱟ ᱥᱮ ᱪᱮᱫ? ᱵᱟ, ᱦᱮᱱᱟ, ᱩᱱᱟᱹᱜ ᱠᱚᱲᱟ ᱚᱵᱷᱟᱵ ᱥᱮ ᱪᱤᱞᱤ ᱚᱵᱷᱟᱵ? ᱞᱟᱹᱭ ᱢᱮ ᱢᱟᱥᱮ᱾ ᱮ ᱵᱟᱹᱦᱩ, ᱦᱟᱯᱮ ᱛᱷᱤᱨ ᱞᱮᱱ ᱢᱮ᱾ ᱪᱮᱫ ᱠᱚᱢ ᱮᱜᱮᱨᱮᱜᱼᱟ ᱦᱟᱱᱟ ᱱᱟᱣᱟ ᱫᱚ? ᱤᱧ ᱪᱮᱫ ᱤᱧ ᱪᱤᱠᱟᱹ ᱟᱠᱟᱱᱟ? ᱮᱱᱟ, ᱟᱢ ᱫᱚ ᱪᱮᱫ ᱛᱮᱫ ᱦᱚᱸ ᱵᱟᱢ ᱪᱤᱠᱟᱹ ᱟᱠᱟᱱᱟ, ᱟᱢᱟᱜ ᱵᱚᱦᱚᱜ ᱠᱷᱟᱨᱟᱯ ᱟᱠᱟᱱ ᱛᱟᱢᱟ, ᱵᱩᱡᱷᱟᱹᱣ ᱠᱮᱜᱼᱟᱢ? ᱮᱱᱟ, ᱟᱢ ᱫᱚ ᱞᱟᱹᱭ ᱢᱮ ᱢᱟᱥᱮ, ᱠᱚᱲᱟ ᱫᱚ ᱡᱩᱴᱟᱹᱣᱟᱜ ᱢᱮ ᱛᱟᱦᱮᱸ ᱫᱚ ᱥᱮ ᱵᱟᱝᱟ? ᱮᱱᱟ, ᱫᱮᱵᱽᱥᱩ ᱢᱮᱞᱟ ᱩᱱ ᱢᱟᱨᱟᱝᱟᱜ ᱪᱟᱞᱟᱣᱮᱱᱟ, ᱠᱚᱲᱟ ᱵᱟᱢ ᱧᱟᱢ ᱞᱮᱫ ᱠᱚᱣᱟ? ᱚᱸᱰᱮ ᱪᱮᱫ ᱢᱮᱞᱟ ᱧᱮᱞ ᱫᱚ ᱵᱟᱢ ᱪᱟᱞᱟᱣ ᱞᱮᱱᱟ? ᱵᱟ, ᱜᱩᱰᱜᱩᱰᱩᱜ ᱠᱟᱱ ᱫᱚᱠᱚ ᱱᱟ ᱫᱩᱱᱤᱭᱟᱹ ᱨᱮᱱ ᱠᱚᱲᱟ᱾ ᱮ ᱦᱤᱞᱤ, ᱟᱯᱮ ᱪᱮᱫ ᱠᱚ ᱟᱹᱛᱷᱟᱹᱲᱤᱢ ᱨᱚᱲᱮᱜᱼᱟ? ᱤᱧ ᱫᱚ ᱪᱮᱫ ᱦᱚᱸ ᱵᱟᱢ ᱵᱩᱡᱷᱟᱹᱣ ᱦᱚᱪᱚᱧ ᱠᱟᱱᱟ᱾ ᱮᱱᱟ, ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱞᱟᱹᱭ ᱢᱮ ᱢᱟᱥᱮ, ᱟᱢ ᱢᱤᱫᱴᱮᱱ ᱠᱟᱛᱷᱟ ᱞᱟᱹᱭᱟᱹᱧ ᱢᱮ ᱢᱟᱥᱮ, ᱤᱧ ᱡᱟᱶᱟᱭ ᱥᱟᱞᱟᱜ ᱫᱚ ᱪᱮᱫ ᱠᱷᱟᱹᱛᱤᱨᱮᱢ ᱨᱚᱯᱚᱲ ᱠᱟᱱᱟ? ᱦᱮᱸ? ᱤᱧ ᱟᱢ ᱡᱟᱶᱟᱭ ᱥᱟᱞᱟᱜ? ᱤᱧ ᱢᱟ ᱟᱢ ᱡᱟᱶᱟᱭ ᱥᱟᱞᱟᱜ ᱢᱟ ᱨᱚᱯᱚᱲ ᱜᱮ ᱟᱹᱣᱨᱤᱧ ᱨᱚᱯᱚᱲ᱾ ᱮᱱᱟ, ᱵᱟᱢ ᱨᱚᱯᱚᱲᱟ, ᱤᱧᱤᱧ ᱦᱮᱡ ᱟᱠᱟᱱ ᱫᱚ ᱱᱤᱛᱚᱜ, ᱟᱢ ᱫᱚ ᱱᱤᱛᱚᱜ ᱫᱚ ᱱᱚᱝᱠᱟ ᱜᱮᱢ ᱞᱟᱹᱭᱟ, ᱵᱩᱡᱷᱟᱹᱣ ᱠᱮᱜᱼᱟᱢ? ᱮᱱᱟ, ᱤᱧ ᱢᱟᱢ ᱦᱤᱞᱤᱭᱟᱹᱧ ᱠᱟᱱᱟ, ᱩᱱᱤ ᱢᱟ ᱵᱤᱱ ᱵᱚᱭᱦᱟᱜᱼᱟ᱾ ᱵᱚᱭᱦᱟ ᱛᱟᱦᱮᱱ ᱛᱩᱞᱩᱡ ᱪᱤᱠᱟᱹᱛᱮ ᱦᱤᱞᱤ, ᱟᱢᱟᱜ ᱫᱚ ᱵᱚᱦᱚᱜ ᱠᱚ ᱛᱟᱢ ᱠᱷᱟᱨᱟᱯ ᱟᱠᱟᱱᱟ ᱥᱮ ᱪᱮᱫ? ᱤᱧ ᱫᱚ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱟᱹᱛᱷᱟᱹᱲᱤ ᱛᱮᱜᱮᱢ ᱫᱚᱥᱮᱧ ᱠᱟᱱᱟ᱾ ᱮᱱᱟ, ᱟᱹᱛᱷᱟᱹᱲᱤ ᱛᱮᱫᱚ ᱵᱟᱹᱧ ᱫᱚᱥᱮᱫ ᱢᱮᱭᱟ, ᱥᱟᱹᱨᱤ ᱠᱟᱛᱷᱟᱧ ᱵᱟᱰᱟᱭ, ᱟᱡ ᱜᱮ ᱚᱱᱠᱟᱭ ᱞᱟᱹᱭᱟᱹᱧ ᱠᱟᱱ ᱫᱚ, ᱥᱟᱱᱛᱤ ᱛᱤᱧ ᱫᱚᱨᱠᱟᱨ, ᱥᱟᱱᱛᱤ ᱛᱤᱧ ᱫᱚᱨᱠᱟᱨ᱾ ᱟᱫᱚ ᱠᱷᱟᱹᱞᱤ ᱱᱟ ᱛᱮᱜᱮ ᱞᱟᱹᱭᱟ ᱥᱮ ᱱᱟ, ᱵᱟᱢ ᱨᱚᱯᱚᱲᱚᱜ ᱛᱮᱜᱮ ᱵᱟᱝ᱾ ᱮ ᱦᱤᱞᱤ, ᱢᱚᱪᱟ ᱥᱟᱢᱵᱲᱟᱣ ᱠᱟᱛᱮ ᱨᱚᱲ ᱢᱮ, ᱦᱟᱱᱟ ᱱᱟᱣᱟ ᱫᱚ ᱟᱞᱚᱢ ᱨᱚᱲᱟ᱾ ᱤᱧ ᱫᱚ ᱪᱮᱫ ᱵᱟᱹᱧ ᱵᱟᱰᱟᱭᱟ? ᱤᱧ ᱟᱢ ᱡᱟᱶᱟᱭ ᱛᱟᱹᱞᱤᱧ ᱫᱚ ᱫᱟᱫᱟ ᱦᱟᱹᱭᱟᱹᱧ ᱢᱮᱱᱛᱮ ᱥᱟᱹᱜᱟᱹᱭ ᱛᱟᱹᱞᱤᱧ ᱵᱟᱢ ᱵᱟᱰᱟᱭᱟ? ᱮᱱᱟ, ᱫᱟᱫᱟ ᱦᱟᱹᱭᱟᱢ, ᱫᱟᱫᱟ ᱠᱷᱟᱹᱛᱤᱨ ᱛᱮᱜᱮ ᱱᱟᱜ ᱚᱱᱮ ᱚᱠᱟ ᱞᱮᱠᱟᱛᱮ ᱟᱫᱚ ᱛᱚᱵᱮ ᱠᱷᱟᱱ ᱫᱚ ᱞᱟᱹᱭᱮᱫᱼᱟ ᱱᱟ ᱟᱡ ᱫᱚ? ᱤᱧ ᱫᱟᱫᱟ ᱜᱮ ᱵᱷᱟᱹᱜᱤ ᱫᱷᱟᱨᱟ ᱠᱩᱞᱤᱭᱮᱢ, ᱩᱱᱤ ᱫᱚ ᱚᱠᱚᱭ ᱥᱟᱱᱛᱤ ᱛᱟᱭ ᱫᱚᱨᱠᱟᱨ, ᱟᱢ ᱫᱚ ᱤᱧ ᱥᱟᱱᱛᱤᱢ ᱵᱩᱡᱷᱟᱹᱣ ᱠᱟᱜᱼᱟ᱾ ᱮᱱᱟ, ᱚᱠᱚᱭ ᱥᱟᱱᱛᱤ ᱛᱟᱭ? ᱟᱵᱚ ᱴᱚᱞᱟ ᱨᱮᱢᱟ ᱟᱢ ᱜᱮ ᱥᱟᱱᱛᱤ ᱢᱟ ᱢᱮᱱᱟᱜ ᱢᱮ ᱫᱚ, ᱟᱫᱚ ᱛᱤᱱᱟᱹᱜ ᱢᱮᱱᱟᱜ ᱠᱚᱣᱟ ᱱᱟ ᱟᱵᱚ ᱴᱚᱞᱟ ᱨᱮᱫᱚ? ᱡᱩᱫᱤ ᱟᱨ ᱮᱴᱟᱜ ᱴᱚᱞᱟ ᱥᱟᱱᱛᱤ ᱠᱟᱛᱷᱟ ᱠᱚᱭ ᱞᱟᱹᱭᱮᱜᱼᱟ᱾ ᱮᱴᱟᱜ ᱴᱚᱞᱟ ᱥᱟᱱᱛᱤ, ᱦᱟᱯᱮ ᱤᱧ ᱵᱮᱥ ᱪᱚᱨᱚᱠ ᱤᱧ ᱠᱩᱞᱤ ᱟᱹᱜᱩ ᱞᱮᱜᱮ, ᱟᱢ ᱵᱟᱢ ᱯᱟᱹᱛᱭᱟᱹᱜ ᱠᱟᱱᱟ ᱫᱚ, ᱛᱟᱭᱚᱢ ᱛᱮ ᱡᱩᱫᱤᱧ ᱵᱟᱲᱟᱭᱟ ᱵᱟᱠᱷᱟᱱ ᱦᱳᱭ, ᱫᱩ ᱪᱟᱞᱟᱜ ᱢᱮ, ᱵᱷᱟᱹᱜᱤ ᱫᱷᱟᱨᱟ ᱠᱩᱞᱤ ᱞᱮᱢ, ᱛᱟᱨᱯᱚᱨᱮ ᱤᱧ ᱫᱚᱥᱨᱟ ᱦᱮᱡ ᱠᱟᱛᱮ ᱞᱟᱹᱭᱟᱹᱧ ᱢᱮ᱾ ᱫᱩᱥᱨᱟᱹ ᱞᱟᱹᱭᱟᱹᱧ ᱢᱮ, ᱟᱨ ᱡᱩᱫᱤ ᱱᱟᱜ ᱟᱢ ᱜᱮ ᱢᱮᱱᱛᱮ ᱱᱟᱜ ᱵᱟᱛᱟᱣ ᱦᱚᱪᱚ ᱢᱮᱭᱟ, ᱪᱮᱫ ᱠᱟᱢ ᱵᱩᱡᱷᱟᱹᱣᱟ? ᱮᱛᱮᱱᱟ, ᱮᱛᱮᱱᱟ, ᱱᱩᱭ ᱦᱤᱞᱤ ᱫᱚ ᱵᱚᱦᱚᱜ ᱠᱚ ᱛᱟᱭ ᱠᱷᱟᱨᱟᱯ ᱮᱱᱟ᱾ ᱢᱟᱥᱮ, ᱱᱚᱰᱮ ᱦᱮᱡ ᱠᱟᱛᱮ ᱟᱹᱛᱷᱟᱹᱲᱤ ᱜᱮ ᱢᱤᱛᱟᱹᱧ ᱠᱟᱱ ᱫᱚ, ᱟᱡ ᱡᱟᱶᱟᱭ ᱥᱟᱞᱟᱜ ᱮ ᱫᱩᱥᱤᱭᱟᱹᱧ ᱠᱟᱱᱟ᱾ ᱢᱟ, ᱱᱟ, ᱢᱟ᱾ ᱤᱧ ᱫᱚ ᱵᱟᱲᱟᱭ ᱦᱚᱸ ᱵᱟᱹᱧ ᱵᱟᱲᱟᱭ ᱠᱟᱣᱱᱟ, ᱟᱡ ᱡᱟᱶᱟᱭ ᱥᱟᱞᱟᱜ ᱤᱧᱮ ᱫᱩᱥᱤᱭᱟᱹᱧ ᱠᱟᱱᱟᱭ᱾ ᱦᱳᱭ᱾ ᱦᱤᱞᱤᱢ ᱦᱩᱭᱩᱜᱼᱟ᱾ ᱫᱮᱥᱮ ᱟᱨ 20 ᱴᱟᱠᱟ ᱨᱮᱱᱟᱜ ᱫᱩᱞ ᱢᱮ᱾ ᱮ, ᱪᱮᱞᱮ? ᱫᱮ, ᱫᱮ ᱟᱨ 20 ᱴᱟᱠᱟ ᱨᱮᱱᱟᱜ ᱫᱩᱞ ᱢᱮ, ᱫᱮ᱾ ᱤᱧ ᱫᱚ ᱟᱹᱰᱤ ᱡᱳᱨ ᱮ ᱜᱚ, ᱮ ᱜᱚ, ᱮ ᱜᱚ᱾ ᱦᱮᱸ᱾ ᱮ ᱜᱚ, ᱵᱮᱨᱮᱫ ᱞᱮᱱ ᱢᱮᱥᱮ᱾ 20 ᱴᱟᱠᱟ ᱨᱮᱱᱟᱜ ᱫᱩᱞ ᱢᱮ, 20 ᱴᱟᱠᱟ ᱨᱮᱱᱟᱜ ᱫᱩᱞ ᱢᱮ᱾ ᱢᱚᱪᱟ ᱠᱚᱨᱮ ᱱᱩᱱᱟᱹᱜ ᱵᱟᱭ ᱵᱮᱨᱮᱫ ᱫᱟᱲᱮᱭᱟᱜ ᱠᱟᱱᱟ, ᱮ ᱜᱚ᱾ ᱦᱮᱸ? ᱵᱮᱨᱮᱫ ᱞᱮᱱ ᱢᱮ᱾ ᱚᱠᱚᱭ ᱟᱯᱮ ᱛᱩᱠᱩᱡ ᱠᱟᱱᱟ? ᱚᱠᱚᱭ ᱯᱮ ᱛᱩᱠᱩᱡ? ᱚᱠᱚᱭ? ᱵᱮᱨᱮᱫ ᱞᱮᱱ ᱢᱮᱥᱮ, ᱵᱮᱨᱮᱫ ᱞᱮᱱ ᱢᱮ, ᱵᱮᱨᱮᱫ ᱞᱮᱱ ᱢᱮ, ᱥᱟᱸᱰᱟ ᱟᱠᱟᱱ ᱛᱮ 20 ᱴᱟᱠᱟ ᱨᱮᱱᱟᱜ ᱵᱮᱨᱮᱫ ᱩᱰᱩᱠ ᱠᱟᱱᱟ ᱥᱮ᱾ ᱵᱟᱢ ᱵᱮᱨᱮᱫ ᱫᱟᱲᱮᱭᱟᱜ ᱠᱟᱱᱟ ᱵᱟᱝ? ᱦᱟᱯᱮ, ᱦᱟᱯᱮ᱾ ᱦᱟᱯᱮ, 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 ᱟᱞᱚᱢ ᱫᱮᱠᱷᱟᱣ ᱠᱟᱱᱟ, ᱥᱚᱡᱷᱮᱜ ᱢᱮ ᱞᱚᱜᱚᱱ, ᱥᱚᱡᱷᱮᱜ ᱢᱮ ᱞᱚᱜᱚᱱ᱾ ᱚᱠᱚᱭᱟ? ᱚᱠᱚᱭᱟ? ᱦᱮᱸ ᱜᱚ, ᱟᱢ ᱞᱟᱹᱭ ᱢᱮ ᱢᱟᱥᱮ᱾ ᱦᱮᱸ? ᱟᱢ ᱢᱟ ᱦᱮᱱᱟᱝ ᱮᱢ ᱞᱟᱹᱭ ᱠᱮᱜᱼᱟ, ᱦᱮᱸ᱾ ᱥᱟᱱᱛᱤ ᱛᱟᱢ ᱫᱚᱨᱠᱟᱨ, ᱥᱟᱱᱛᱤ ᱛᱟᱢ ᱫᱚᱨᱠᱟᱨ᱾ ᱟᱨ ᱥᱟᱱᱛᱤ ᱠᱚ ᱪᱟᱞᱟᱣ ᱠᱟᱛᱮ ᱠᱩᱞᱤ ᱟᱹᱜᱩ ᱠᱮᱫᱮᱭᱟ, ᱩᱱᱤ ᱢᱟ ᱯᱟᱨᱟ ᱧᱮᱞ ᱦᱚᱸ ᱵᱟᱭ ᱧᱮᱞ ᱟᱠᱟᱫ ᱢᱮᱭᱟ, ᱪᱤᱱᱦᱟᱹᱣ ᱦᱚᱸ ᱵᱟᱭ ᱪᱤᱱᱦᱟᱹᱣ ᱟᱠᱟᱫ ᱢᱮᱭᱟ᱾ ᱦᱮᱸ, ᱛᱮᱭᱟ ᱜᱚ᱾ ᱟᱫᱚ ᱫᱚ ᱛᱤᱨᱤᱧ ᱞᱟᱹᱭᱟᱫ ᱢᱮ? ᱛᱤᱨᱤᱧ ᱞᱟᱹᱭᱟᱫ ᱢᱮᱭᱟ ᱤᱧ ᱫᱚ ᱥᱟᱱᱛᱤ ᱛᱤᱧ ᱫᱚᱨᱠᱟᱨ, ᱦᱮᱸᱭᱟ, ᱛᱤᱨᱤᱧ ᱞᱟᱹᱭᱟᱫ ᱢᱮ? ᱦᱮᱸ? ᱛᱚᱜᱚᱡ ᱟᱹᱜᱩ ᱠᱟᱛᱮ ᱠᱟᱛᱷᱟ ᱵᱟᱢ ᱵᱩᱡᱷᱟᱹᱣ ᱠᱟᱱᱟ, ᱥᱚᱡᱷᱮᱜ ᱢᱮ, ᱥᱚᱡᱷᱮᱜ ᱢᱮ, ᱱᱚᱰᱮ ᱤᱧ ᱴᱷᱮᱱ ᱵᱚᱦᱚᱜ ᱥᱤᱫᱷᱟᱹᱭ ᱛᱟᱢ᱾ ᱟᱞᱚ ᱥᱮᱢ ᱰᱷᱟᱠᱟ ᱰᱷᱩᱠᱩᱧᱟ, ᱧᱮᱞ ᱢᱮ, ᱵᱮᱥ ᱵᱮᱥ ᱤᱧ ᱞᱟᱹᱭᱟᱢ ᱠᱟᱱᱟ, ᱟᱞᱚᱢ ᱰᱷᱟᱠᱟ ᱰᱷᱩᱠᱩᱧᱟ, ᱟᱨ ᱵᱟᱝᱠᱷᱟᱱ ᱞᱟᱹᱭᱟᱢ ᱠᱟᱹᱱᱟᱹᱧ, ᱪᱩᱴᱤᱭᱟᱹ ᱞᱮᱠᱟ ᱞᱟᱝ ᱛᱟᱵᱟᱜ ᱢᱮᱭᱟ, ᱟᱞᱚᱢ ᱨᱟᱹᱜᱤ ᱦᱚᱪᱚᱧᱟ᱾ ᱪᱩᱴᱤᱭᱟᱹ ᱞᱮᱠᱟ ᱫᱚ ᱪᱮᱫ ᱫᱚ ᱚᱸᱰᱮ ᱪᱮᱫ ᱮ ᱞᱟᱹᱭᱟᱭ ᱠᱟᱱᱟ, ᱵᱟᱭ ᱵᱩᱡᱷᱟᱹᱣ ᱫᱟᱲᱮᱭᱟᱜ ᱠᱟᱱᱟ, ᱟᱨᱦᱚᱸ ᱪᱩᱴᱤᱭᱟᱹ ᱞᱮᱠᱟ ᱛᱟᱣᱟ ᱤᱧᱟᱹᱜ ᱤᱭᱟᱹ ᱟᱸᱡᱚᱢ ᱢᱮ, ᱪᱮᱫ ᱤᱧ ᱞᱟᱹᱭᱟᱫ ᱢᱮ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱡᱮ ᱦᱮᱱᱟᱝ ᱥᱟᱱᱛᱤᱢ ᱞᱟᱹᱭᱮᱫ ᱛᱟᱦᱮᱸᱫ ᱫᱚ, ᱥᱟᱱᱛᱤ ᱛᱤᱧ ᱫᱚᱨᱠᱟᱨ, ᱥᱟᱱᱛᱤ ᱛᱤᱧ ᱫᱚᱨᱠᱟᱨ᱾ ᱦᱮᱸ, ᱦᱮᱸ᱾ ᱤᱭᱟᱹ ᱵᱩᱡᱷᱟᱹᱣ ᱫᱟᱲᱮᱭᱟᱜ ᱠᱟᱱᱟ ᱥᱮ ᱵᱟᱝ? ᱵᱩᱡᱷᱟᱹᱣᱮᱫ ᱟᱹᱧ, ᱵᱩᱡᱷᱟᱹᱣᱮᱫ᱾ ᱤᱭᱟᱹ ᱟᱢ ᱢᱟ ᱦᱮᱱᱟᱝ ᱮᱢ ᱞᱟᱹᱭᱟᱫ ᱫᱤᱧᱟ ᱥᱟᱱᱛᱤ ᱛᱤᱧ ᱫᱚᱨᱠᱟᱨ, ᱥᱟᱱᱛᱤ ᱛᱤᱧ ᱫᱚᱨᱠᱟᱨ᱾ ᱦᱮᱸ᱾ ᱩᱱᱤ ᱢᱟ ᱪᱟᱞᱟᱣ ᱠᱟᱛᱮᱧ ᱠᱩᱞᱤ ᱠᱮᱫᱮᱭᱟ, ᱞᱟᱹᱭᱟ ᱟᱹᱞᱤᱧᱟᱜ ᱥᱟᱹᱜᱟᱹᱭ ᱢᱟ ᱵᱟᱹᱪᱩᱜ ᱟᱹᱱᱤᱡ᱾ ᱤᱭᱟᱹ, ᱞᱟᱹᱭ ᱢᱮ ᱢᱟᱥᱮ, ᱟᱢ ᱫᱚ ᱚᱠᱚᱭ ᱥᱟᱱᱛᱤᱭᱟᱜ ᱠᱟᱛᱷᱟᱢ ᱞᱟᱹᱭᱮᱫ ᱛᱟᱦᱮᱸ ᱫᱚ? ᱤᱭᱟᱹ, ᱩᱱᱤ ᱪᱮᱛᱟᱱ ᱴᱚᱞᱟ ᱥᱟᱱᱛᱤᱧ ᱠᱩᱞᱤ ᱟᱹᱜᱩ ᱠᱮᱫᱮᱭᱟ, ᱩᱱᱤᱭᱟᱜ ᱢᱟ ᱥᱟᱹᱜᱟᱹᱭ ᱢᱟ ᱵᱟᱹᱪᱩᱜ ᱟᱹᱱᱤᱡ, ᱞᱟᱹᱭ ᱠᱮᱜᱼᱟᱭ, ᱤᱭᱟᱹ, ᱤᱧ ᱫᱟᱫᱟ ᱛᱟᱹᱞᱤᱧᱟᱜ ᱥᱟᱹᱜᱟᱹᱭ ᱫᱚ ᱵᱟᱹᱪᱩᱜ ᱟᱹᱱᱤᱡ ᱢᱮᱱᱛᱮ᱾ ᱦᱮᱸ, ᱞᱟᱹᱭ ᱢᱮ᱾ ᱱᱚᱜᱼᱚ, ᱦᱮᱸ ᱛᱮᱭᱟ ᱜᱚ, ᱟᱢ ᱫᱚ ᱛᱤᱨᱤᱧ ᱞᱟᱹᱭᱟᱫ ᱢᱮᱭᱟ ᱩᱱᱤ ᱥᱟᱱᱛᱤ ᱥᱟᱝ ᱤᱧᱟᱜ ᱥᱟᱹᱜᱟᱹᱭ ᱢᱮᱱᱟᱜᱼᱟ? ᱱᱚᱜᱼᱚ ᱱᱚᱣᱟ ᱠᱷᱟᱹᱛᱤᱨ ᱜᱮ ᱥᱟᱞᱟ ᱩᱱᱠᱩ ᱦᱟᱲᱟᱢ ᱠᱚᱫᱚ ᱥᱟᱹᱨᱤ ᱠᱟᱛᱷᱟ ᱜᱮᱠᱚ ᱞᱟᱹᱭᱟ, ᱠᱩᱲᱤᱭᱟᱜ ᱵᱩᱫᱷᱤ ᱫᱚ ᱠᱟᱴᱟ ᱨᱮ ᱢᱮᱱᱟᱜᱼᱟ᱾ ᱠᱟᱴᱟ ᱨᱮ ᱢᱮᱱᱟᱜᱼᱟ? ᱠᱟᱴᱟ ᱨᱮ ᱵᱟᱹᱪᱩᱜ ᱟᱹᱱᱤᱡ, ᱤᱧᱟᱹᱜ ᱵᱚᱦᱚᱜ, ᱤᱧᱟᱹᱜ ᱵᱩᱫᱷᱤ ᱫᱚ ᱵᱚᱦᱚᱜ ᱨᱮ ᱢᱮᱱᱟᱜ ᱛᱤᱧᱟᱹ᱾ ᱦᱮᱸ, ᱵᱚᱦᱚᱜ ᱨᱮ ᱡᱩᱫᱤ ᱵᱩᱫᱷᱤ ᱢᱮᱱᱟᱜ ᱛᱟᱢᱟ ᱢᱮᱱᱠᱷᱟᱱ ᱫᱚ, ᱟᱫᱚ ᱪᱮᱫᱟᱜ ᱩᱱᱤ ᱪᱮᱛᱟᱱ ᱴᱚᱞᱟ ᱥᱟᱹᱝᱠᱤ ᱴᱷᱮᱱ ᱫᱚᱢ ᱫᱟᱹᱲ ᱤᱫᱤ ᱟᱠᱟᱫ? ᱤᱭᱟᱹ, ᱥᱟᱹᱝᱠᱤ ᱫᱚ ᱵᱟᱝ, ᱤᱭᱟᱹ, ᱥᱟᱹᱝᱠᱤ ᱦᱚᱸ ᱟᱨᱦᱚᱸ᱾ ᱵᱟᱝ᱾ ᱤᱭᱟᱹ, ᱮᱴᱟᱜᱟᱜ ᱤᱧ ᱞᱟᱹᱭ ᱠᱮᱜᱼᱟ᱾ ᱥᱟᱹᱝᱠᱤ ᱫᱚ ᱵᱟᱝ, ᱥᱟᱹᱱᱛᱤ᱾ ᱥᱟᱹᱱᱛᱤ ᱴᱷᱮᱱ ᱫᱚ ᱪᱮᱫᱟᱜ ᱮᱢ ᱫᱟᱹᱲ ᱤᱫᱤ ᱟᱠᱟᱫ ᱛᱟᱦᱮᱸᱫ? ᱥᱟᱹᱱᱛᱤ ᱴᱷᱮᱱ, ᱥᱟᱹᱱᱛᱤᱢ ᱞᱟᱹᱭᱮᱜᱼᱟ, ᱟᱨᱦᱚᱸ ᱥᱟᱹᱝᱠᱤᱢ ᱞᱟᱹᱭᱮᱜᱼᱟ᱾ ᱟᱢ ᱫᱚ ᱥᱟᱹᱨᱤ ᱥᱟᱹᱨᱤ ᱞᱟᱹᱭ ᱢᱮ ᱢᱟᱥᱮ, ᱟᱢ ᱫᱚ ᱛᱤᱥ ᱠᱷᱚᱱ ᱱᱚᱝᱠᱟ ᱫᱚ ᱩᱱᱠᱩ ᱠᱩᱲᱤ ᱥᱟᱞᱟᱜ ᱥᱟᱹᱜᱟᱹᱭ ᱫᱚ ᱢᱮᱱᱟᱜ ᱛᱟᱢᱟ, ᱞᱟᱹᱭ ᱢᱮ ᱢᱟᱥᱮ᱾ ᱤᱭᱟᱹ, ᱟᱢ ᱫᱚ ᱩᱱᱤ ᱥᱟᱹᱱᱛᱤ ᱠᱩᱞᱤ ᱟᱹᱜᱩ ᱠᱮᱫᱮᱭᱟ, ᱩᱱᱤ ᱞᱟᱹᱭ ᱠᱮᱜᱼᱟ, ᱤᱧ ᱫᱚ ᱨᱚᱯᱚᱲ ᱦᱚᱸ ᱵᱟᱭ ᱨᱚᱯᱚᱲ ᱠᱟᱱᱟ, ᱟᱢ ᱞᱟᱹᱭ ᱢᱮ ᱢᱟᱥᱮ᱾ ᱟᱨᱦᱚᱸ ᱤᱱᱟᱹ ᱠᱟᱛᱷᱟ ᱜᱮ᱾ ᱮ ᱛᱮᱭᱟ ᱜᱚ, ᱥᱟᱹᱨᱤ ᱠᱟᱛᱷᱟ, ᱟᱢ ᱚᱱᱟ ᱠᱟᱴᱟ ᱠᱷᱚᱱ ᱵᱩᱫᱷᱤ ᱫᱚ ᱵᱚᱦᱚᱜ ᱛᱮ ᱟᱹᱜᱩᱭ ᱢᱮᱥᱮ, ᱵᱟᱢ ᱵᱩᱡᱷᱟᱹᱣᱮᱫ ᱫᱚ᱾ ᱢᱟᱱᱮ ᱫᱚ ᱤᱧᱤᱧ ᱞᱟᱹᱭᱟᱫ ᱢᱮᱭᱟ, ᱟᱢ ᱫᱤᱱ ᱜᱮᱢ ᱵᱚᱸᱜᱚᱨ ᱵᱚᱸᱜᱚᱨᱚᱜ ᱠᱟᱱ ᱠᱷᱟᱹᱛᱤᱨ, ᱚᱱᱟᱛᱮ ᱤᱧ ᱫᱚᱧ ᱞᱟᱹᱭᱟᱫ ᱢᱮᱭᱟ, ᱟᱞᱚᱢ ᱵᱚᱸᱜᱚᱨ ᱵᱚᱸᱜᱚᱨᱚᱜᱼᱟ, ᱢᱟᱱᱮ ᱥᱟᱱᱛᱤ ᱧᱚᱜ ᱛᱮ ᱫᱟᱠᱟ ᱠᱚᱫᱚ ᱡᱚᱢ ᱵᱟᱲᱟ ᱦᱚᱪᱚᱣᱟᱹᱧ ᱢᱮ᱾ ᱚᱱᱟ ᱥᱟᱱᱛᱤ ᱠᱟᱛᱷᱟᱧ ᱞᱟᱹᱭᱮᱫ ᱛᱟᱦᱮᱸᱫ, ᱟᱢ ᱫᱚ ᱦᱟᱱᱮ ᱥᱟᱱᱛᱤᱢ ᱵᱩᱡᱷᱟᱹᱣ ᱠᱮᱫ ᱛᱮ ᱦᱟᱱᱮ ᱪᱮᱛᱟᱱ ᱴᱚᱞᱟᱢ ᱫᱟᱹᱲ ᱤᱫᱤ ᱟᱠᱟᱫ᱾ ᱟᱨᱚ ᱚᱠᱚᱭ ᱠᱚ ᱚᱱᱟ ᱠᱟᱛᱷᱟ ᱠᱚᱢ ᱟᱸᱡᱚᱢ ᱦᱚᱪᱚ ᱠᱮᱫ ᱠᱚᱣᱟ, ᱫᱩᱱᱤᱭᱟᱹ ᱱᱟᱦᱟᱜ ᱠᱚ ᱨᱚᱲ ᱫᱚ᱾ ᱪᱷᱤ, ᱪᱷᱤ᱾ ᱠᱩᱲᱤ ᱫᱚ ᱛᱚᱵᱮ ᱠᱩᱥᱤ ᱫᱚ ᱵᱟᱠᱚ ᱠᱩᱥᱤᱭᱟᱢᱟ ᱵᱟᱥᱮ? ᱠᱩᱲᱤ ᱠᱚ ᱠᱩᱥᱤᱭᱟᱹᱧᱟ? ᱚᱵᱮ ᱟᱫᱚ ᱫᱩᱱᱤᱭᱟᱹ ᱠᱟᱛᱷᱟᱢ ᱠᱩᱞᱤ ᱠᱟᱱᱟ, ᱠᱩᱲᱤ ᱠᱚ ᱠᱩᱥᱤᱭᱟᱹᱧᱟ, ᱠᱚᱲᱟ ᱠᱚ ᱠᱩᱥᱤ᱾ ᱟᱢ ᱫᱚ ᱚᱱᱟ ᱥᱟᱱᱛᱤ ᱠᱟᱛᱷᱟᱢ ᱞᱟᱹᱭᱮᱫ ᱛᱟᱦᱮᱱᱟ? ᱭᱟ, ᱤᱧ ᱫᱚᱧ ᱞᱟᱹᱭᱮᱫ ᱛᱟᱦᱮᱸᱫ ᱡᱮ ᱢᱟᱱᱮ ᱫᱟᱠᱟ ᱡᱚᱢ ᱫᱚ ᱫᱤᱱ ᱟᱞᱚᱢ ᱨᱚᱲᱤᱧᱟ, ᱚᱱᱟ ᱥᱟᱱᱛᱤᱧ ᱠᱷᱚᱡᱚᱜ ᱠᱟᱱ ᱛᱟᱦᱮᱸᱫ᱾ ᱟᱢ ᱫᱚ ᱪᱮᱫ ᱮᱢ ᱵᱩᱡᱷᱟᱹᱣ ᱠᱟᱫ ᱛᱟᱦᱮᱸᱫ, ᱪᱮᱫ ᱠᱚᱢ ᱪᱤᱠᱟᱹ ᱠᱮᱫᱼᱟ? ᱪᱤ, ᱥᱟᱞᱟ ᱧᱩᱣᱟᱜ ᱠᱚ ᱭᱟ ᱡᱚᱛᱚ ᱫᱟᱹᱲ ᱵᱟᱹᱜᱤ ᱪᱟᱵᱟ ᱟᱹᱫᱤᱧ ᱫᱚ᱾ ᱟᱢ ᱥᱟᱹᱲᱤ ᱢᱟᱹᱭᱡᱩ ᱫᱚ ᱵᱟᱢ ᱜᱟᱱᱚᱜ ᱜᱮᱭᱟ᱾ ᱛᱮᱦᱮᱧ ᱠᱷᱚᱱᱤᱧ ᱞᱟᱹᱭᱟᱢ ᱠᱟᱱᱟ, ᱟᱢ ᱥᱟᱶ ᱡᱟᱦᱟᱸ ᱥᱮᱱ ᱤᱧ ᱪᱟᱞᱟᱜ ᱠᱷᱟᱱ ᱟᱨ ᱡᱟᱦᱟᱱᱟᱜ ᱤᱧ ᱪᱤᱠᱟᱹᱭ ᱠᱷᱟᱱ ᱟᱨ ᱟᱢ ᱥᱟᱶ ᱫᱟᱠᱟᱧ ᱡᱚᱢ ᱠᱷᱟᱱ, ᱤᱧ ᱫᱚ ᱥᱟᱱᱛᱤ ᱛᱤᱧ ᱫᱚᱨᱠᱟᱨ᱾ 哎呦我的妈！